ᱚᱛ, ᱥᱮᱨᱢᱟ, ᱚᱥᱟᱨ, ᱱᱟᱱᱦᱟ ᱟᱨ ᱵᱟᱝ ᱪᱤᱨᱤᱫ, ᱚᱯᱚᱴ ᱯᱚᱴᱟᱣ, ᱚᱴᱟᱜ ᱫᱟᱯᱟᱞ, ᱚᱫᱟ ᱨᱚᱦᱚᱲ, ᱚᱢᱚᱱ ᱵᱟᱝ ᱚᱢᱚᱱ, ᱚᱞᱚᱜ ᱢᱩᱨᱩᱠ, ᱜᱚᱦᱚᱲ ᱴᱷᱮᱞᱟᱣ, ᱟᱹᱛᱩ ᱵᱟᱡᱟᱨ, ᱟᱠᱟᱞ ᱥᱟᱶᱟᱭ, ᱟᱹᱪᱩ ᱵᱟᱨᱚᱱ, ᱟᱹᱯᱱᱟᱹᱛ ᱟᱹᱱᱤᱭᱟᱹᱛ, ᱟᱸᱴ ᱟᱞᱜᱟ, ᱟᱹᱜᱤᱞ ᱟᱜᱟᱢ, ᱟᱫᱟ ᱥᱟᱵᱟᱜ, ᱤᱠᱟᱹ ᱥᱟᱥᱮᱛ, ᱤᱥᱤᱱ ᱵᱮᱨᱮᱞ, ᱤᱫᱤ ᱟᱹᱜᱩ, ᱤᱬᱤᱡ ᱡᱩᱞ ᱵᱟᱝ ᱤᱬᱤᱡ, ᱩᱠᱩ ᱥᱚᱫᱚᱨ, ᱩᱥᱟᱹᱨᱟ ᱵᱤᱞᱚᱢ, ᱩᱥᱩᱞ ᱯᱷᱮᱰ, ᱩᱫᱽᱜᱟᱹᱨ ᱨᱟᱵᱟᱝ, ᱩᱢᱩᱞ ᱥᱤᱛᱩᱝ, ᱩᱨᱤᱡ ᱰᱷᱤᱞ, ᱩᱭᱦᱟᱹᱨ ᱦᱤᱲᱤᱧ, ᱮᱛᱚᱦᱚᱵ ᱢᱩᱪᱟᱹᱫ, ᱥᱟᱢᱟᱝ ᱯᱟᱪᱷᱮ, ᱮᱛᱚᱢ ᱠᱚᱧᱮ, ᱮᱛᱟᱝ ᱫᱟᱹᱨᱭᱟᱹ, ᱮᱠᱞᱟ ᱥᱟᱸᱜᱮ, ᱮᱥᱮᱞ ᱦᱮᱸᱫᱮ, ᱮᱨ ᱤᱨ, ᱮᱲᱮ ᱥᱟᱹᱨᱤ, ᱛᱚᱜᱚᱡ ᱵᱤᱱ ᱛᱚᱜᱚᱡ, ᱛᱚᱞ ᱨᱟᱲᱟ, ᱛᱟᱞᱟ ᱫᱷᱟᱨᱮ, ᱛᱚᱢ ᱵᱮᱪᱮᱲ, ᱛᱟᱥᱮ ᱦᱟᱹᱨ, ᱛᱤᱠᱤᱱ ᱛᱟᱞᱟ ᱧᱤᱫᱟᱹ, ᱛᱷᱟᱨ ᱵᱮᱛᱷᱟᱨ, ᱛᱷᱤᱨ ᱵᱤᱥᱠᱤᱞ, ᱠᱟᱹᱡ ᱰᱷᱮᱨ, ᱠᱚᱭ ᱮᱢ, ᱠᱚᱭᱰᱚᱜ ᱥᱚᱢᱰᱚᱜ, ᱦᱮᱣᱮᱨ ᱦᱮᱲᱮᱢ, ᱠᱟᱹᱢᱤᱭᱟᱹ ᱟᱹᱲᱤᱥᱤᱭᱟᱹ, ᱠᱤᱥᱟᱹᱬ ᱨᱮᱸᱜᱮᱡ, ᱠᱤᱨᱤᱧ ᱟᱹᱠᱷᱨᱤᱧ, ᱠᱩᱠᱞᱤ ᱞᱟᱹᱱᱟᱹᱭ, ᱠᱩᱥᱤ ᱵᱟᱝ ᱠᱩᱥᱤ, ᱠᱩᱲᱟᱹᱣ ᱵᱟᱝ ᱠᱩᱲᱟᱹᱣ, ᱠᱮᱴᱮᱡ ᱞᱟᱹᱵᱤᱫ, ᱠᱷᱟᱴᱚ ᱡᱤᱞᱤᱧ, ᱠᱷᱟᱨᱟ ᱥᱟᱵᱟᱜ, ᱥᱚᱡᱷᱮ ᱠᱟᱹᱲᱵᱩᱝ, ᱥᱟᱹᱜᱩᱱ ᱚᱥᱟᱹᱜᱩᱱ, ᱥᱟᱢᱟᱝ ᱯᱟᱹᱪᱷᱞᱟᱹ, ᱥᱟᱢᱴᱟᱣ ᱛᱟᱨᱟᱞ ᱵᱟᱥᱟᱞ, ᱥᱟᱹᱨᱤ ᱠᱷᱟᱹᱞᱤ, ᱥᱟᱭᱜᱟᱫ ᱪᱤᱠᱟᱹᱬ, ᱥᱤᱛᱩᱝ ᱡᱟᱹᱯᱩᱫ, ᱥᱤᱧ ᱧᱤᱫᱟᱹ, ᱥᱤᱧ ᱡᱷᱤᱡ, ᱥᱩᱨ ᱥᱟᱺᱜᱤᱧ, ᱥᱮᱫᱟᱭ ᱫᱟᱨᱟᱭ, ᱥᱮᱬᱟ ᱦᱩᱰᱤᱧ, ᱥᱮᱱ ᱦᱮᱡ, ᱥᱮᱭᱟᱱ ᱠᱚᱠᱞᱚ ᱟᱨ ᱵᱟᱝ ᱵᱚᱠᱟ, ᱪᱚᱴ ᱯᱷᱮᱰ᱾